ᱥᱟᱱᱛᱟᱞᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱞᱮ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱞᱤ ᱠᱷᱚᱵᱚᱨ ᱯᱮ ᱧᱮᱞ ᱤᱫᱤ ᱜᱮᱭᱟ᱾ ᱛᱮᱦᱮᱧ ᱦᱚᱸ ᱫᱮᱥ ᱫᱤᱥᱚᱢ ᱨᱮᱱᱟᱜ ᱠᱷᱚᱵᱚᱨ ᱠᱚ ᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱮᱱᱟ ᱤᱧ ᱯᱚᱨᱟᱭᱱᱤ᱾ ᱠᱷᱚᱵᱚᱨ ᱨᱮᱱᱟᱜ ᱦᱮᱰᱞᱟᱭᱤᱱᱥ ᱠᱚ ᱦᱩᱭᱩᱜ ᱠᱟᱱᱟ᱾ ᱫᱤᱥᱚᱢ ᱡᱟᱠᱟᱛ ᱨᱮᱱᱟᱜ ᱟᱭᱢᱟ ᱡᱟᱭᱜᱟ ᱠᱚᱨᱮ ᱥᱟᱶᱛᱮ ᱯᱚᱪᱷᱤᱢ ᱵᱟᱝᱞᱟ ᱯᱚᱱᱚᱛ ᱨᱮᱱᱟᱜ ᱵᱟᱨ ᱯᱮ ᱜᱚᱴᱟᱝ ᱡᱮᱞᱟ ᱨᱮ 22 ᱰᱤᱥᱮᱢᱵᱚᱨ ᱥᱟᱱᱛᱟᱲᱤ ᱯᱟᱹᱨᱥᱤ ᱢᱟᱦᱟ ᱠᱚ ᱢᱟᱱᱟᱣ ᱠᱮᱫᱟ᱾ ᱚᱱᱠᱟᱜᱮ ᱯᱚᱪᱷᱤᱢ ᱵᱟᱝᱞᱟ ᱯᱚᱱᱚᱛ ᱨᱮᱱᱟᱜ ᱜᱮ DPL ᱢᱚᱬᱮ ᱴᱚᱞᱟ ᱫᱩᱨᱜᱟᱯᱩᱨ ᱨᱮ ᱟᱹᱰᱤ ᱡᱟᱠ ᱡᱚᱢᱚᱠ ᱠᱟᱛᱮ ᱠᱚ ᱢᱟᱱᱟᱣ ᱠᱮᱫᱟ ᱥᱟᱱᱛᱟᱲᱤ ᱯᱟᱹᱨᱥᱤ ᱢᱟᱦᱟ᱾ ᱮᱱᱮᱡ ᱥᱮᱨᱮᱧ ᱟᱨ ᱱᱟᱱᱟ ᱦᱩᱱᱟᱹᱨ ᱜᱟᱞᱚᱪ ᱛᱟᱞᱟᱛᱮ ᱯᱟᱹᱨᱥᱤ ᱢᱟᱦᱟ ᱫᱚᱠᱚ ᱥᱟᱹᱠᱷᱤ ᱥᱚᱵᱷᱟ ᱠᱮᱫᱟ᱾ ᱟᱠᱷᱲᱟ ᱨᱮ ᱪᱟᱪᱞᱟᱣᱤᱡ ᱫᱚᱭ ᱛᱟᱦᱮᱸ ᱠᱟᱱᱟ ᱢᱟᱱᱚᱛᱟᱱ ᱡᱟᱞᱤᱢ ᱪᱚᱸᱫᱽᱨᱚ ᱠᱤᱥᱠᱩ ᱟᱨ ᱥᱟᱶᱛᱮ ᱥᱮᱴᱮᱨ ᱠᱚ ᱛᱟᱦᱮᱸ ᱠᱟᱱᱟ ᱞᱤᱸᱫᱤᱨ ᱜᱷᱩᱴᱩ ᱟᱛᱳ ᱨᱮᱱ ᱢᱟᱹᱡᱷᱤ ᱵᱟᱵᱟ ᱱᱟᱨᱟᱭᱚᱱ ᱪᱚᱸᱫᱽᱨᱚ ᱦᱮᱢᱵᱽᱨᱚᱢ, ᱨᱟᱱᱤᱜᱚᱸᱡᱽ TDB college ᱨᱮᱱ ᱯᱨᱚᱯᱷᱮᱥᱚᱨ ᱢᱟᱱᱚᱛᱟᱱ ᱯᱟᱨᱥᱟᱞ ᱠᱤᱥᱠᱩ, ᱵᱚᱨᱫᱷᱚᱢᱟᱱ ᱡᱮᱜᱮᱛ ᱵᱤᱨᱫᱟᱹᱜᱟᱲ ᱨᱮᱱ ᱮᱥᱤᱥᱴᱮᱱᱴ ᱯᱨᱚᱯᱷᱮᱥᱚᱨ ᱢᱟᱱᱚᱛᱤᱭᱟᱹ ᱰᱚᱠᱴᱚᱨ ᱪᱳᱭᱛᱟᱞᱤ ᱦᱟᱸᱥᱫᱟ ᱥᱟᱶᱛᱮ ᱟᱨᱦᱚᱸ ᱟᱭᱢᱟ ᱧᱩᱛᱩᱢᱟᱱ ᱥᱮ ᱜᱟᱹᱠᱷᱩᱲᱟᱱ ᱜᱚᱢᱠᱮ ᱠᱚ᱾ ᱯᱚᱪᱷᱤᱢ ᱵᱟᱝᱞᱟ ᱯᱚᱱᱚᱛ ᱨᱮ ᱵᱚᱨᱫᱷᱚᱢᱟᱱ ᱡᱟᱦᱮᱨ ᱛᱷᱟᱱ ᱴᱨᱟᱥᱴ ᱟᱜ ᱪᱟᱪᱞᱟᱣ ᱛᱮ ᱵᱚᱨᱫᱷᱚᱢᱟᱱ ᱡᱮᱞᱟ ᱡᱟᱦᱮᱨ ᱨᱮ 17 ᱥᱮᱨᱢᱟ ᱯᱩᱨᱟᱹᱣ 22 ᱰᱤᱥᱮᱢᱵᱚᱨ ᱯᱟᱹᱨᱥᱤ ᱡᱤᱛᱠᱟᱹᱨ ᱢᱟᱦᱟ ᱠᱚ ᱢᱟᱱᱟᱣ ᱠᱮᱫᱟ᱾ ᱯᱟᱹᱨᱥᱤ ᱢᱟᱦᱟ ᱞᱟᱥᱟᱲᱦᱮᱫ ᱛᱮ ᱵᱚᱨᱫᱷᱚᱢᱟᱱ ᱯᱷᱮᱛᱷ ᱦᱚᱥᱯᱤᱴᱟᱞ ᱟᱜ ᱜᱚᱲᱚ ᱛᱮ ᱦᱮᱞᱛᱷ ᱪᱮᱠᱟᱯ ᱠᱮᱢᱯ ᱠᱚ ᱠᱚᱨᱟᱣ ᱞᱮᱫᱟ᱾ ᱱᱚᱣᱟ ᱪᱷᱟᱰᱟ ᱠᱟᱛᱮ ᱦᱚᱸ ᱧᱩᱭ ᱫᱟᱜ ᱯᱨᱚᱠᱚᱞᱯᱚ ᱦᱚᱸᱠᱚ ᱩᱰᱷᱟᱹᱣ ᱥᱟᱹᱜᱩᱱ ᱠᱮᱫᱟ᱾ ᱥᱟᱶᱛᱮ 10 ᱪᱟᱱᱟᱪ ᱟᱨ 12 ᱪᱟᱱᱟᱪ ᱨᱮᱱ ᱯᱟᱹᱴᱷᱩᱣᱟᱹ ᱠᱚ ᱡᱮᱞᱟ ᱡᱟᱦᱮᱨ ᱴᱨᱟᱥᱴ ᱯᱟᱦᱴᱟ ᱠᱷᱚᱱ ᱟᱭᱢᱟ ᱥᱟᱨᱦᱟᱣ ᱠᱚ ᱪᱟᱞᱟᱫ ᱠᱚᱣᱟ᱾ ᱱᱚᱰᱮ ᱥᱮᱴᱮᱨ ᱠᱚ ᱛᱟᱦᱮᱸ ᱠᱟᱱᱟ ᱰᱚᱠᱴᱚᱨ ᱥᱩᱡᱤᱛ ᱵᱷᱚᱴᱴᱟᱪᱟᱨᱡᱚ, ᱰᱚᱠᱴᱚᱨ ᱥᱩᱥᱤᱞ ᱢᱩᱨᱢᱩ ᱥᱟᱶᱛᱮ ᱡᱮᱞᱟ ᱯᱚᱨᱤᱥᱚᱫ ᱢᱟᱱᱚᱛᱟᱱ ᱫᱮᱵᱩ ᱴᱩᱰᱩ ᱜᱚᱢᱠᱮ, ᱵᱚᱨᱫᱷᱚᱢᱟᱱ ᱡᱮᱜᱮᱛ ᱵᱤᱨᱫᱟᱹᱜᱟᱲ ᱨᱮᱱ ᱥᱟᱱᱛᱟᱲᱤ ᱰᱤᱯᱟᱨᱴᱢᱮᱱᱴ ᱨᱤᱱᱤᱡ HOD ᱢᱟᱱᱚᱛᱟᱱ ᱡᱳᱜᱮᱱᱫᱨᱚᱱᱟᱛᱷ ᱢᱩᱨᱢᱩ᱾ ᱯᱚᱪᱷᱤᱢ ᱵᱟᱝᱞᱟ ᱯᱚᱱᱚᱛ ᱨᱮᱭᱟᱜ ᱯᱩᱨᱩᱵ ᱢᱮᱫᱽᱱᱤᱯᱩᱨ ᱡᱮᱞᱟ ᱨᱮ ᱛᱚᱢᱞᱩᱠ ᱨᱟᱹᱥᱠᱟᱹ ᱢᱚᱦᱚᱞᱟᱜ ᱥᱟᱹᱦᱤ ᱡᱩᱦᱤᱛᱮ ᱱᱮᱥᱟᱜ ᱯᱟᱹᱨᱥᱤ ᱡᱤᱛᱠᱟᱹᱨ ᱢᱟᱦᱟ ᱟᱹᱰᱤ ᱵᱷᱟᱹᱨᱤ ᱵᱷᱚᱨᱚᱢ ᱟᱛᱮ ᱠᱚ ᱢᱟᱱᱟᱣ ᱜᱩᱱᱟᱹᱣ ᱠᱮᱫᱟ᱾ ᱱᱚᱣᱟ ᱨᱟᱹᱥᱠᱟᱹ ᱟᱠᱷᱲᱟ ᱨᱮ ᱢᱟᱨᱟᱝ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱵᱟᱝ ᱦᱟᱹᱴᱤᱧ ᱢᱮᱫᱽᱱᱤᱯᱩᱨ ᱡᱮᱞᱟ ᱯᱟᱨᱜᱟᱱᱟ ᱵᱟᱵᱟ ᱢᱟᱱᱚᱛᱟᱱ ᱨᱚᱵᱤᱱᱫᱨᱚᱱᱟᱛᱷ ᱢᱩᱨᱢᱩ, ᱥᱟᱶᱛᱮ ᱱᱮᱣᱛᱟ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱡᱮᱞᱟ ᱡᱚᱜᱽ ᱯᱟᱨᱜᱟᱱᱟ ᱢᱟᱱᱚᱛᱟᱱ ᱫᱤᱞᱤᱯ ᱠᱩᱢᱟᱨ ᱢᱟᱱᱰᱤ, ᱢᱩᱞᱩᱠ ᱯᱟᱨᱜᱟᱱᱟ ᱵᱟᱵᱟ ᱢᱟᱱᱚᱛᱟᱱ ᱚᱞᱳᱠ ᱵᱟᱥᱠᱮ, ᱥᱟᱶᱛᱮ ᱟᱨᱦᱚᱸ ᱟᱭᱢᱟ ᱢᱟᱹᱱᱟᱱ ᱢᱟᱱᱚᱛᱟᱱ ᱠᱚ᱾ 18 ᱟᱱᱟᱜ ᱯᱟᱹᱨᱥᱤ ᱡᱤᱛᱠᱟᱹᱨ ᱢᱟᱦᱟ ᱠᱚ ᱢᱟᱱᱟᱣ ᱯᱟᱞᱟᱣ ᱠᱮᱫᱟ ᱯᱚᱪᱷᱤᱢ ᱵᱟᱝᱞᱟ ᱯᱚᱱᱚᱛ ᱯᱩᱨᱩᱵ ᱵᱚᱨᱫᱷᱚᱢᱟᱱ ᱡᱮᱞᱟ ᱨᱮᱱ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ ᱟᱨ ᱯᱷᱩᱞᱳ ᱡᱷᱟᱱᱚ ᱥᱟᱶᱛᱟ ᱥᱩᱥᱟᱹᱨ ᱜᱟᱶᱛᱟ᱾ ᱟᱠᱷᱲᱟ ᱮᱛᱚᱦᱚᱵ ᱯᱩᱭᱞᱩ ᱨᱮᱜᱮ ᱚᱱᱚᱞᱤᱭᱟᱹ ᱜᱩᱨᱩ ᱯᱩᱨᱠᱷᱟᱹ ᱠᱚᱣᱟᱜ ᱪᱤᱛᱟᱹᱨ ᱨᱮ ᱵᱟᱦᱟ ᱢᱟᱞᱟ ᱟᱨᱟᱣ ᱠᱟᱛᱮ 1 ᱢᱤᱱᱤᱴ ᱢᱩᱞᱤᱱ ᱢᱤᱪᱷᱤᱞ ᱛᱟᱭᱚᱢ ᱥᱚᱵᱷᱟ ᱨᱮᱱᱟᱜ ᱠᱟᱹᱢᱤ ᱦᱚᱨᱟ ᱠᱚ ᱮᱛᱚᱦᱚᱵ ᱞᱮᱫᱟ᱾ ᱜᱟᱞᱚᱪ ᱮ ᱫᱚᱦᱚᱭᱮᱫᱟ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ ᱨᱮᱱ ᱥᱩᱛᱨᱮᱛ ᱢᱟᱱᱚᱛᱟᱱ ᱞᱚᱵᱟᱱ ᱦᱟᱸᱥᱫᱟ᱾ আপনাদেরকে অনুরোধ করছি, এই হচ্ছে অলচিকি হরফকে ব্যবহার করার জন্য, যাতে হচ্ছে ওই সমস্ত অফিস, আদালত, স্কুল, কলেজ এই জায়গাতে লেখা হয়। আপনাদেরকে আমরা অনুরোধ করছি যে আমরা অলচিকিতে দরখাস্ত লিখব, সেই দরখাস্ত আমরা হচ্ছে বিডিওকে দেবো, সেই দরখাস্ত স্কুল কমিটিকে দেবো, সেই দরখাস্ত আমরা সোসাইটিকে দেবো, সেই দরখাস্ত আমরা থানায় দেবো, আমরা বিভিন্ন জায়গায় দেবো। আপনারা কোথা থেকে তার মানে উদ্ধার করবেন, কোথা থেকে অলচিকি পড়া লোক নিয়ে আসবেন, সেটাকে উদ্ধার করবেন আপনারা জানেন, কিন্তু আমরা অলচিকিতে আবেদন করব। পশ্চিমবাংলায় 1979 সালে বামফ্রন্ট আমাদের এই অলচিকির স্বীকৃতি দিয়েছে। 2003 সালে কেন্দ্র সরকার, ওই বাজপেয়ী সরকার আমাদের এই মাতৃভাষা স্বীকৃতি দিয়েছে। মাতৃভাষার ব্যবহার এখানে সারা পশ্চিমবাংলায় একটা অফিসেও চালু নেই। এই আমরা চালু করার দাবি করছি। এই ভাষা দিবসে আমরা দাবি করছি অলচিকি হরফে প্রাথমিক স্তর থেকে বিশ্ববিদ্যালয় পর্যন্ত পড়ার ব্যবস্থা এই সরকারকে করতে হবে। ᱮᱱᱮᱡ ᱥᱮᱨᱮᱧ ᱛᱟᱞᱟᱛᱮ ᱨᱟᱹᱥᱠᱟᱹ ᱨᱟᱥᱟ ᱞᱮ ᱟᱬᱛᱤᱭᱟᱯᱮ᱾ ᱮᱱᱮᱡ ᱥᱮᱨᱮᱧ ᱨᱚᱢᱚᱡᱽ ᱜᱟᱲ ᱠᱷᱚᱱ ᱡᱚᱦᱟᱨ ᱟᱛᱟᱝ ᱯᱮ᱾ ᱥᱟᱹᱨᱤ ᱥᱟᱨᱱᱟ ᱨᱚᱢᱚᱡᱽ ᱜᱟᱲ ᱠᱷᱚᱱ ᱡᱚᱦᱟᱨ ᱟᱛᱟᱝ ᱯᱮ᱾ ᱥᱟᱹᱨᱤ ᱥᱟᱨᱱᱟ ᱨᱚᱢᱚᱡᱽ ᱜᱟᱲ ᱠᱷᱚᱱ ᱡᱚᱦᱟᱨ ᱟᱛᱟᱝ ᱯᱮ᱾ ᱩᱲᱤᱥᱥᱟ ᱯᱚᱱᱚᱛ ᱨᱮ ᱵᱷᱟᱨᱚᱛ ᱡᱟᱠᱟᱛ ᱥᱟᱨᱱᱟ ᱫᱷᱚᱨᱚᱢ ᱪᱮᱢᱮᱫ ᱟᱥᱲᱟ ᱟᱹᱭᱩᱨ ᱛᱮ ᱩᱲᱤᱥᱥᱟ, ᱵᱮᱝᱜᱚᱞ, ᱡᱷᱟᱲᱠᱷᱚᱸᱰ ᱨᱮᱱ ᱟᱭᱢᱟ ᱥᱟᱱᱛᱟᱲ, ᱞᱟᱲᱠᱟ, ᱢᱩᱸᱰᱟᱹ, ᱢᱟᱦᱞᱮ, ᱳᱨᱟᱣ ᱮᱢᱟᱱ ᱟᱹᱫᱤᱵᱟᱹᱥᱤ ᱦᱚᱲ ᱠᱚ 22 ᱰᱤᱥᱮᱢᱵᱚᱨ ᱯᱟᱹᱨᱥᱤ ᱢᱟᱦᱟ ᱢᱟᱱᱟᱣ ᱧᱩᱛᱩᱢ ᱛᱮ ᱩᱲᱤᱥᱥᱟ ᱠᱮᱣᱡᱷᱚᱨ ᱜᱟᱲ ᱵᱟᱡᱟᱨ ᱥᱩᱨ ᱥᱤᱨᱯᱩᱨ ᱡᱟᱦᱮᱨ ᱠᱷᱚᱱ ᱥᱟᱨᱱᱟ ᱠᱳᱰ ᱫᱟᱹᱵᱤ ᱥᱟᱠᱟᱢ ᱪᱟᱞ ᱞᱟᱹᱜᱤᱫ ᱡᱮᱞᱟ ᱠᱟᱞᱮᱠᱴᱚᱨ ᱴᱷᱮᱱ ᱠᱚ ᱥᱮᱴᱮᱨ ᱞᱮᱱᱟ᱾ ᱚᱱᱟ ᱛᱟᱭᱚᱢ ᱛᱟᱨᱟᱥᱤᱧ ᱚᱠᱛᱮ ᱫᱤᱥᱚᱢ ᱡᱟᱦᱮᱨ ᱜᱟᱲ ᱯᱩᱲᱤᱭᱟᱹ ᱥᱤᱞᱤᱥᱩᱣᱟᱹ ᱨᱮ ᱥᱟᱱᱟᱢ ᱠᱚ ᱯᱟᱹᱨᱥᱤ ᱡᱤᱛᱠᱟᱹᱨ ᱢᱤᱫᱩᱱ ᱠᱚ ᱩᱰᱷᱟᱹᱣ ᱥᱟᱹᱜᱩᱱ ᱠᱮᱫᱟ᱾ ᱡᱮᱞᱟ ᱠᱚᱝᱜᱨᱮᱥ ᱠᱚᱢᱤᱴᱤ ᱨᱮᱱ ᱯᱟᱨᱥᱮᱛ ᱢᱟᱱᱚᱛᱟᱱ ᱵᱤᱯᱞᱚᱵ ᱢᱤᱥᱨᱚ ᱟᱨ ᱱᱤᱨᱚᱧᱡᱚᱱ ᱯᱚᱴᱱᱟᱭᱮᱠ ᱱᱚᱣᱟ ᱢᱤᱪᱷᱤᱞ ᱟᱨ ᱢᱤᱫᱩᱱ ᱨᱮᱠᱤᱱ ᱦᱮᱸ ᱥᱤᱠᱟᱹᱨ ᱥᱟᱶᱛᱮ ᱥᱟᱨᱦᱟᱣ ᱠᱤᱱ ᱪᱟᱞᱟᱫ ᱠᱚᱣᱟ᱾ ᱱᱚᱰᱮ ᱥᱮᱴᱮᱨ ᱠᱚ ᱛᱟᱦᱮᱸ ᱠᱟᱱᱟ ᱡᱮᱞᱟ ᱟᱹᱫᱤᱵᱟᱹᱥᱤ ᱵᱤᱠᱟᱥ ᱢᱚᱧᱪᱚ ᱠᱷᱚᱱ ᱢᱟᱱᱚᱛᱟᱱ ᱩᱢᱟᱠᱟᱱᱛ ᱯᱟᱛᱨᱚ, All India Santali Council Working President ᱢᱟᱱᱚᱛᱟᱱ ᱱᱚᱨᱮᱥ ᱢᱩᱨᱢᱩ, ᱯᱚᱪᱷᱤᱢ ᱵᱟᱝᱞᱟ ᱯᱚᱱᱚᱛ ᱨᱮᱱ ᱡᱷᱟᱲᱜᱨᱟᱢ ᱨᱮᱱ ᱛᱤᱨᱞᱟᱹ ᱚᱱᱚᱞᱤᱭᱟᱹ ᱢᱟᱱᱚᱛᱤᱭᱟᱹ ᱪᱤᱱᱢᱚᱭᱤ ᱦᱟᱸᱥᱫᱟ, ᱡᱷᱟᱲᱠᱷᱚᱸᱰ ᱯᱚᱱᱚᱛ ᱨᱮᱱ MLA ᱢᱟᱱᱚᱛᱟᱱ ᱢᱚᱝᱜᱚᱞ ᱥᱤᱝ ᱵᱚᱵᱚᱝᱜᱚ, ᱚᱞ ᱤᱱᱰᱤᱭᱟ ᱥᱟᱨᱱᱟ ᱪᱮᱢᱮᱫ ᱟᱥᱲᱟ ᱨᱮᱱ ᱢᱩᱬᱩᱫ ᱯᱟᱨᱥᱮᱛ ᱜᱚᱢᱠᱮ ᱢᱟᱱᱚᱛᱟᱱ ᱥᱚᱢᱵᱷᱩ ᱢᱩᱨᱢᱩ ᱥᱟᱶᱛᱮ ᱢᱟᱱᱚᱛᱟᱱ ᱠᱟᱹᱱᱦᱩᱨᱟᱢ ᱴᱩᱰᱩ ᱮᱢᱟᱱ ᱜᱚᱢᱠᱮ ᱠᱚ᱾ ᱥᱟᱨᱱᱟ ᱫᱷᱚᱨᱚᱢ ᱫᱚ ᱯᱩᱨᱟᱹ ᱫᱩᱱᱤᱭᱟᱹ ᱨᱮᱭᱟᱜ ᱱᱚᱝᱠᱟᱱ ᱫᱷᱚᱨᱚᱢ ᱠᱟᱱᱟ, ᱛᱮᱦᱮᱧ ᱠᱚ ᱵᱟᱛᱟᱣᱮᱫᱼᱟ᱾ ᱱᱚᱣᱟ ᱫᱷᱟᱹᱨᱛᱤ ᱡᱩᱫᱤ ᱵᱟᱧᱪᱟᱣ ᱛᱟᱦᱮᱱᱟ, ᱢᱟᱱᱣᱟ ᱡᱩᱫᱤ ᱵᱟᱧᱪᱟᱣ ᱠᱚ ᱛᱟᱦᱮᱱᱟ, ᱡᱤᱣᱤ ᱡᱤᱭᱟᱹᱞᱤ ᱡᱩᱫᱤ ᱵᱟᱧᱪᱟᱣ ᱠᱚ ᱛᱟᱦᱮᱱᱟ, ᱮᱱᱠᱷᱟᱱ ᱫᱚ ᱥᱟᱨᱱᱟ ᱫᱷᱚᱨᱚᱢᱟᱜ ᱫᱟᱲᱮ ᱛᱮᱜᱮ ᱡᱤᱵᱽ ᱡᱤᱭᱟᱹᱞᱤ ᱠᱚ ᱵᱟᱧᱪᱟᱜᱼᱟ᱾ ᱱᱚᱣᱟ ᱠᱚ ᱵᱟᱛᱟᱣ᱾ ᱤᱧ ᱴᱤᱣᱨᱟᱭ ᱢᱩᱨᱢᱩ, ᱚᱞ ᱤᱱᱰᱤᱭᱟ ᱥᱟᱨᱱᱟ ᱫᱷᱚᱨᱚᱢ ᱪᱮᱢᱮᱫ ᱟᱥᱲᱟ ᱟᱥᱨᱚᱢ ᱠᱟᱱᱰᱨᱟᱯᱩᱥ ᱵᱨᱟᱧᱪ ᱨᱤᱱᱤᱡ ᱟᱹᱞᱤᱧ ᱫᱚ ᱥᱩᱛᱨᱮᱛ ᱠᱟᱹᱢᱤ ᱞᱤᱧ ᱛᱚᱨᱟᱣᱮᱫᱼᱟ᱾ ᱛᱮᱦᱮᱧ ᱟᱞᱮᱨᱤᱱ ᱦᱚᱲ ᱠᱚ ᱛᱩᱞᱩᱡ ᱱᱚᱣᱟ ᱵᱟᱸᱥᱯᱟᱲ ᱵᱞᱚᱠ BDO ᱴᱷᱮᱱ ᱞᱮ ᱧᱟᱯᱟᱢ ᱟᱠᱟᱫᱮᱭᱟ, ᱢᱮᱢᱳᱨᱮᱱᱰᱟᱢ ᱞᱮ ᱮᱢ ᱟᱠᱟᱫᱮᱭᱟ, ᱟᱞᱮᱭᱟᱜ ᱫᱩᱠ ᱟᱨᱫᱟᱥ ᱞᱮ ᱡᱟᱱᱟᱣ ᱟᱠᱟᱫᱮᱭᱟ᱾ ᱫᱩᱠ ᱛᱟᱞᱮ ᱫᱚ ᱱᱚᱣᱟ ᱠᱟᱱᱟ, ᱛᱮᱛᱟᱝ ᱛᱟᱞᱮ ᱫᱚ ᱱᱚᱣᱟ ᱠᱟᱱᱟ ᱡᱮ ᱥᱚᱨᱠᱟᱨ ᱱᱤᱛᱚᱝ ᱟᱞᱮ ᱦᱚᱲ ᱞᱮᱠᱷᱟ ᱨᱮ ᱟᱫᱮᱫ ᱞᱮ ᱞᱟᱹᱜᱤᱫ ᱮ ᱟᱹᱰᱤ ᱡᱳᱨᱮ ᱠᱩᱨᱩᱢᱩᱴᱩ ᱟᱠᱟᱫᱼᱟ᱾ ᱛᱚ ᱚᱱᱟ ᱤᱭᱟᱹᱛᱮ ᱟᱞᱮ ᱥᱚᱝᱵᱤᱫᱷᱟᱱ ᱨᱮᱱᱟᱝ 25(1) ᱫᱷᱟᱨᱟ ᱚᱱᱩᱥᱟᱨᱮ ᱟᱞᱮᱭᱟᱜ ᱦᱚᱠ ᱛᱟᱞᱮ, ᱚᱱᱟ ᱫᱷᱟᱨᱢᱤᱠ ᱫᱷᱚᱨᱢᱚ ᱦᱚᱠ ᱛᱟᱞᱮ, ᱟᱞᱮᱭᱟᱜ ᱟᱹᱭᱫᱟᱹᱨᱤ ᱛᱟᱞᱮ ᱧᱟᱢ ᱞᱟᱹᱜᱤᱫ ᱥᱚᱨᱠᱟᱨ ᱴᱷᱮᱱ ᱞᱮ ᱱᱮᱦᱚᱨ ᱟᱠᱟᱫᱮᱭᱟ᱾ ᱢᱟᱱᱭᱚᱵᱚᱨ ᱨᱟᱥᱴᱨᱚᱯᱚᱛᱤ ᱩᱫᱽᱫᱮᱥᱥᱚ ᱨᱮᱞᱮ ᱮᱢ ᱟᱠᱟᱫᱼᱟ, ᱟᱨ ᱯᱨᱚᱫᱷᱟᱱ ᱢᱚᱱᱛᱨᱤ ᱴᱷᱮᱱ ᱦᱚᱸᱞᱮ ᱮᱢ ᱟᱠᱟᱫᱼᱟ, ᱢᱩᱠᱷᱭᱚ ᱢᱚᱱᱛᱨᱤ ᱴᱷᱮᱱ ᱦᱚᱸᱞᱮ ᱮᱢ ᱟᱠᱟᱫᱼᱟ, ᱟᱨ ᱜᱨᱩᱦᱚ ᱢᱚᱱᱛᱨᱤ ᱴᱷᱮᱱ ᱦᱚᱸᱞᱮ ᱮᱢ ᱟᱠᱟᱫᱼᱟ᱾ ᱡᱚᱛᱚ ᱦᱚᱲ ᱴᱷᱮᱱ ᱚᱱᱠᱟ ᱟᱞᱮᱭᱟᱜ ᱢᱟᱝ ᱞᱮ ᱮᱢ ᱟᱠᱟᱫᱼᱟ᱾ ᱟᱨ ᱟᱞᱮᱭᱟᱜ ᱥᱚᱨᱠᱟᱨ ᱟᱞᱮᱭᱟᱜ ᱠᱟᱛᱷᱟ ᱡᱩᱫᱤ ᱵᱟᱭ ᱢᱟᱱᱟᱣ ᱵᱟᱛᱟᱣᱟ, ᱮᱱᱠᱷᱟᱱ ᱯᱟᱴᱷᱮ ᱞᱮ ᱠᱮᱴᱮᱡᱚᱜᱼᱟ᱾ ᱟᱜᱟᱢ ᱫᱤᱱ ᱨᱮ ᱵᱷᱳᱴ ᱦᱚᱸᱞᱮ ᱵᱚᱨᱡᱚᱱᱟ, ᱟᱨ ᱞᱟᱹᱠᱛᱤ ᱯᱟᱲᱟᱣ ᱞᱮᱱᱠᱷᱟᱱ ᱱᱚᱣᱟ ᱫᱤᱥᱚᱢ ᱨᱮ, ᱱᱚᱣᱟ ᱫᱷᱟᱹᱨᱛᱤ ᱨᱮ ᱥᱮᱸᱜᱮᱞ ᱞᱮ ᱡᱩᱞᱟ ᱢᱮᱱᱛᱮ ᱟᱞᱮᱭᱟᱜ ᱵᱷᱟᱨᱚᱛ ᱡᱟᱠᱟᱛ ᱥᱟᱨᱱᱟ ᱫᱷᱚᱨᱚᱢ ᱪᱮᱢᱮᱫ ᱟᱥᱲᱟ ᱵᱨᱟᱧᱪ ᱚᱯᱷᱤᱥ ᱠᱟᱸᱰᱨᱟᱯᱩᱥᱤ ᱯᱟᱥᱴᱟ ᱥᱮᱱ ᱠᱷᱚᱱ ᱫᱨᱤᱲᱦᱚ ᱫᱷᱟᱨᱟ ᱞᱮ ᱞᱟᱹᱭ ᱥᱟᱰᱮᱭᱟ᱾ ᱟᱨ ᱱᱚᱣᱟ ᱥᱮᱱᱥᱚᱥ ᱨᱮᱦᱚᱸ ᱟᱞᱮ ᱢᱟ ᱵᱤᱞᱠᱩᱞ ᱥᱚᱦᱚᱡᱳᱜᱽ ᱜᱮ ᱵᱟᱞᱮ ᱮᱢᱟ᱾ ᱱᱚᱣᱟ ᱫᱚ ᱱᱤᱛᱚᱝ ᱨᱮᱜᱮ ᱞᱮ ᱞᱟᱹᱭ ᱪᱤᱨᱜᱟᱹᱞ ᱠᱟᱜ ᱠᱟᱱᱟ᱾ ᱢᱟ ᱛᱚᱵᱮ ᱥᱟᱱᱟᱢ ᱠᱚ ᱡᱚᱦᱟᱨ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱚ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾